ᱳᱦᱳᱨᱮ ᱵᱟᱯ ᱨᱮᱧ ᱞᱟᱸᱜᱟ ᱪᱟᱵᱟᱭᱮᱱ ᱫᱚ᱾ ᱪᱮᱫ ᱫᱟᱹᱲᱭᱟᱭ ᱫᱟᱹᱲ ᱦᱚᱪᱚ ᱠᱤᱫᱤᱧᱟᱭ ᱱᱩᱭ ᱨᱤᱢᱯᱤ ᱥᱟᱸᱜᱟᱛ ᱫᱚ᱾ ᱟᱨᱢᱤ ᱥᱤᱞᱮᱠᱥᱚᱱ ᱞᱮᱠᱟᱧ ᱵᱩᱡᱷᱟᱹᱣ ᱠᱮᱜᱼᱟ᱾ ᱟᱢ ᱨᱤᱢᱯᱤ ᱥᱟᱸᱜᱟᱛ ᱛᱤᱱᱟᱹᱜ ᱡᱷᱟᱹᱞᱮᱢ ᱫᱟᱲᱮᱭᱟᱜᱼᱟ ᱫᱟᱹᱲ ᱢᱮ, ᱢᱮᱱᱠᱷᱟᱱ ᱛᱮᱦᱮᱧ ᱫᱚ ᱟᱢ ᱥᱟᱵ ᱟᱛᱮᱫ ᱜᱤᱧ ᱛᱟᱦᱮᱱᱟ᱾ ᱳᱦᱳ, ᱟᱢ ᱫᱚ ᱛᱚᱵᱮ ᱡᱚᱡᱚ ᱫᱟᱨᱮ ᱨᱮᱢ ᱩᱠᱩ ᱜᱚᱫ ᱟᱠᱟᱱᱟ ᱵᱟ? ᱟᱢᱮᱢ ᱞᱟᱹᱭᱮᱜᱼᱟ ᱪᱮᱫ ᱪᱚ ᱵᱟᱹᱧ ᱴᱷᱤᱠᱟᱹ ᱠᱟᱜ ᱢᱮᱭᱟ? ᱦᱟᱯᱮ ᱦᱟᱸᱜ, ᱡᱩᱫᱤ ᱚᱱᱟ ᱡᱚᱡᱚ ᱫᱟᱨᱮ ᱢᱮᱥᱟ ᱵᱟᱞᱟᱝ ᱦᱟᱹᱲᱩᱵ ᱴᱟᱨᱦᱟᱣ ᱠᱟᱜ ᱢᱮᱭᱟ, ᱛᱚᱵᱮᱢ ᱴᱷᱤᱠᱟᱹᱭᱤᱧᱟ ᱤᱧ ᱚᱠᱟ ᱞᱮᱠᱟᱱ ᱥᱟᱸᱜᱟᱛ ᱠᱟᱹᱱᱟᱹᱧ᱾ ᱥᱮᱱ ᱞᱮᱱ ᱜᱤᱧ᱾ No, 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 no. ᱮ ᱨᱤᱢᱯᱤ ᱥᱟᱸᱜᱟᱛ, ᱤᱧ ᱥᱟᱞᱟᱜ ᱩᱠᱩ ᱩᱠᱩ ᱟᱞᱚᱢ ᱮᱱᱮᱡ ᱡᱚᱝᱟᱜᱼᱟ, ᱟᱨ ᱵᱟᱝᱠᱷᱟᱱ ᱫᱚᱧ ᱨᱟᱹᱜᱤ ᱪᱟᱵᱟᱜ ᱠᱟᱱᱟ᱾ ᱱᱚᱣᱟ ᱡᱚᱡᱚ ᱫᱟᱨᱮ ᱢᱮᱥᱟ ᱜᱮᱞᱟᱝ ᱦᱟᱹᱲᱩᱵ ᱴᱟᱨᱦᱟᱣ ᱢᱮᱭᱟ ᱦᱟᱸᱜ᱾ ᱫᱟᱲᱮᱭᱟᱹᱧ ᱠᱷᱟᱱ ᱦᱟᱹᱲᱩᱵ ᱤᱧ ᱢᱮ᱾ ᱵᱮᱥ ᱵᱮᱥ ᱛᱤᱧ ᱢᱮᱛᱟᱢ ᱠᱟᱱᱟ, ᱟᱞᱚᱢ ᱫᱟᱹᱲ ᱵᱟᱲᱟᱭᱟ, ᱥᱟᱵ ᱦᱚᱪᱚᱣᱟᱹᱧ ᱢᱮ, ᱟᱨ ᱵᱟᱝᱠᱷᱟᱱ ᱫᱚ ᱠᱩᱫᱟᱹᱣ ᱥᱟᱵ ᱠᱟᱛᱮ ᱟᱹᱰᱤ ᱡᱳᱨ ᱦᱟᱸᱜ ᱤᱧ ᱚᱫᱷᱟᱣ ᱢᱮᱭᱟ, ᱨᱟᱹᱜᱤ ᱪᱟᱵᱟ᱾ ᱟᱨᱮ ᱥᱟᱵ ᱫᱟᱲᱮᱭᱟᱹᱧ ᱠᱷᱟᱱᱮᱢ ᱥᱟᱵ ᱤᱧ ᱢᱮ᱾ ᱚᱠᱟ ᱞᱮᱠᱟᱢ ᱢᱚᱱᱮ ᱠᱤᱫᱤᱧᱟ? ᱟᱢ ᱨᱤᱢᱯᱤ ᱥᱟᱸᱜᱟᱛ ᱠᱟᱭᱫᱟ ᱠᱤᱫᱤᱧᱟᱢ ᱵᱟ, ᱚᱲᱟᱜ ᱵᱷᱤᱛᱤᱨ ᱨᱮᱢ ᱫᱟᱹᱲ ᱵᱚᱞᱚᱭᱮᱱᱟ᱾ ᱴᱷᱤᱠ ᱜᱮᱭᱟ, ᱛᱤᱱ ᱵᱷᱳᱨ ᱵᱟᱢ ᱚᱰᱚᱠᱚᱜᱼᱟ, ᱩᱱ ᱵᱷᱳᱨ ᱫᱚ ᱱᱚᱰᱮ ᱜᱤᱧ ᱦᱚᱨᱦᱚ ᱠᱟᱢᱟ᱾ ᱚᱠᱟ ᱥᱮᱱᱮᱢ ᱥᱮᱱᱚᱜᱼᱟ? ᱢᱤᱫ ᱰᱚᱸᱰᱮᱠ ᱢᱟ ᱦᱟᱸᱜ ᱮᱢ ᱚᱰᱚᱠᱚᱜ ᱜᱮᱭᱟ, ᱩᱱ ᱡᱚᱠᱷᱟ ᱯᱩᱨᱟᱹ ᱞᱟᱝ ᱤᱧ ᱚᱫᱷᱟᱣ ᱢᱮᱭᱟ, ᱚᱠᱟ ᱞᱮᱠᱟᱢ ᱴᱷᱤᱠᱟᱹᱭᱟ᱾ ᱦᱟᱯᱮ ᱢᱤᱫᱴᱟᱝ ᱦᱟᱯᱟᱧ ᱯᱟᱸᱡᱟ ᱟᱹᱜᱩᱣᱟᱱ ᱜᱮ, ᱤᱱᱟᱹ ᱛᱟᱭᱚᱢ ᱱᱚᱰᱮ ᱜᱤᱧ ᱦᱚᱨᱦᱚ ᱠᱟᱭᱟ᱾ No, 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 no. ᱳᱦᱳ, ᱟᱢ ᱨᱤᱢᱯᱤ ᱥᱟᱸᱜᱟᱛ ᱫᱚ ᱱᱩᱱᱟᱹᱜ ᱮᱢ ᱪᱟᱞᱟᱠᱟ ᱵᱟ? ᱟᱫᱚ ᱠᱩᱰᱟᱹᱢ ᱥᱮᱱ ᱛᱮᱢ ᱚᱰᱚᱠ ᱜᱚᱫᱚᱜ ᱠᱟᱱᱟ, ᱡᱮᱢᱚᱱ ᱦᱟᱸᱜ ᱵᱟᱹᱧ ᱴᱷᱤᱠᱟᱹ ᱢᱮᱭᱟ᱾ ᱦᱟᱯᱮ, ᱱᱤᱛᱚᱜ ᱠᱩᱰᱟᱹᱢ ᱥᱮᱱᱤᱧ ᱥᱮᱱ ᱞᱮᱱ ᱜᱮ, ᱟᱢ ᱫᱚᱞᱟᱝ ᱮᱢᱟᱢ ᱠᱟᱱᱟ᱾ No, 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 no. मार डाला रे, मार डाला रे, किसी ने मेरे को मार डाला रे, ओह, ओह। ᱡᱟᱢᱟᱭ ᱵᱟᱹᱵᱩ, ᱟᱯ? ᱮᱭᱳ, ᱟᱹᱵᱤᱱ ᱜᱮ ᱵᱟ? ᱤᱧ ᱞᱟᱹᱭᱮᱫ ᱟᱹᱧ ᱪᱮᱫ ᱪᱚᱝ ᱨᱤᱢᱯᱤ ᱥᱟᱸᱜᱟᱛ᱾ ᱦᱮᱥ, ᱨᱤᱢᱯᱤ ᱥᱟᱸᱜᱟᱛ ᱵᱚᱫᱚᱞ ᱛᱮ ᱟᱡ ᱟᱭᱳᱧ ᱚᱫᱷᱟᱣ ᱠᱟᱣᱱᱟ᱾ ᱟᱹᱰᱤ ᱢᱟᱨᱟᱝ ᱜᱚᱱᱰᱚᱜᱳᱞ ᱦᱩᱭᱱᱟ᱾ मार डाला रे, मार डाला रे, मेरे को। ᱮᱭᱳ, ᱪᱮᱫ ᱵᱤᱱ ᱡᱚᱢ ᱠᱟᱜᱼᱟ ᱚᱱᱠᱟ ᱰᱷᱟᱱ ᱰᱷᱟᱱ ᱵᱤᱱ ᱜᱟᱹᱥᱤᱡᱮᱜᱼᱟ? ᱪᱤᱠᱟᱹ ᱛᱮᱵᱤᱱ ᱜᱟᱹᱥᱤᱡ ᱫᱟᱲᱮᱭᱟᱜ ᱠᱟᱱᱟ? तुम ही तो मेरे को मार मार कर, पीट पीट कर गसीज बाहर निकाला। ᱱᱚᱣᱟ ᱢᱟ ᱟᱹᱰᱤ ᱦᱟᱦᱟᱲᱟ ᱠᱟᱛᱷᱟ᱾ ᱡᱩᱫᱤ ᱱᱤᱭᱩᱡᱽ ᱪᱮᱱᱮᱞ ᱵᱟᱞᱟ ᱠᱚ ᱴᱷᱤᱠᱟᱹ ᱠᱮᱭᱟ, ᱛᱚᱵᱮ ᱦᱮᱰᱞᱟᱭᱤᱱ ᱨᱮ ᱩᱰᱩᱠ ᱠᱚᱜᱼᱟ, "ᱫᱟᱞ ᱫᱟᱞ ᱛᱮ ᱢᱤᱫ ᱵᱩᱰᱷᱤ ᱦᱚᱲᱟᱜ ᱜᱟᱹᱥᱤᱡ ᱚᱰᱚᱠ ᱮᱱᱟ᱾" मजा आ रहा है, नहीं छोड़ूंगी मैं तुमको। ᱮ, ᱮ, ᱟᱞᱚᱵᱮᱱ ᱨᱟᱹᱜᱤ, ᱟᱞᱚᱵᱮᱱ ᱨᱟᱹᱜᱤ᱾ ᱪᱚᱞᱚ, ᱚᱱᱛᱮ, ᱚᱱᱛᱮ ᱪᱚᱞᱚ᱾ मेरा फोन, फोन। ᱦᱮᱸ, ᱮᱢᱟᱵᱮᱱ ᱠᱟᱹᱱᱟᱹᱧ ᱯᱷᱳᱱ ᱦᱟᱸᱜ᱾ ᱟᱞᱚᱵᱮᱱ ᱚᱱᱠᱟ, ᱟᱞᱚᱵᱮᱱ᱾ ᱪᱚᱞᱚ, ᱪᱚᱞᱚ, ᱚᱱᱛᱮ ᱨᱮ ᱫᱩᱲᱩᱵ ᱠᱟᱛᱮ ᱤᱧ ᱵᱩᱡᱷᱟᱹᱣ ᱵᱤᱱ ᱠᱟᱱᱟ ᱵᱮᱥ ᱴᱷᱤᱠ᱾ ᱪᱚᱞᱚ, ᱪᱚᱞᱚ, ᱪᱚᱞᱚ᱾ ᱭᱟ, ᱱᱩᱭ ᱵᱩᱰᱷᱤ ᱢᱟ ᱟᱹᱰᱤ ᱡᱳᱨᱮ ᱨᱟᱜ ᱠᱮᱫ ᱫᱚ᱾ ᱭᱟ, ᱦᱟᱯᱮ, ᱦᱟᱯᱮ, ᱛᱷᱤᱨᱚᱜ ᱵᱮᱱ, ᱛᱷᱤᱨᱚᱜ ᱵᱮᱱ, ᱠᱟᱛᱷᱟ ᱟᱸᱡᱚᱢ ᱵᱮᱱ᱾ ᱤᱧᱤᱧ ᱞᱟᱹᱭᱟᱢ ᱠᱟᱱᱟ, ᱞᱟᱹᱭᱟ ᱪᱮᱫ ᱪᱤᱠᱟᱹ ᱠᱟᱱᱟ ᱜᱷᱚᱴᱱᱟᱧ ᱞᱟᱹᱭᱮᱫᱼᱟ᱾ क्यों मारा? हैं? मेरे को क्यों मारा जमाई बाबू? ᱭᱟ, ᱦᱟᱯᱮ, ᱦᱟᱯᱮ, ᱛᱷᱤᱨᱚᱜ ᱵᱮᱱ᱾ ᱢᱟᱨᱟᱜ ᱠᱟᱛᱷᱟᱭ ᱞᱟᱹᱭ ᱠᱮᱫ ᱫᱚᱭ ᱱᱩᱭ ᱢᱟ᱾ ᱢᱟᱨᱟᱜ, ᱤᱧ ᱫᱚ ᱪᱮᱫ ᱢᱟᱨᱟᱜ ᱯᱟᱱᱛᱮᱧ ᱦᱮᱡ ᱞᱮᱱᱛᱮ? ᱫᱚ ᱢᱟᱨᱟᱜ ᱯᱷᱟᱨᱟᱜ ᱯᱟᱱᱛᱮ ᱫᱚ ᱵᱟᱹᱧ ᱦᱮᱡ ᱟᱠᱟᱱᱟ᱾ ᱵᱚᱱ ᱢᱟᱨᱟᱜ ᱱᱟᱦᱤ ᱦᱮ᱾ ᱱᱤᱦᱤ? मेरे को क्यों मारा ᱡᱟᱢᱟᱭ ᱵᱟᱹᱵᱩ? ᱟᱨᱦᱚᱸ ᱭᱟ ᱢᱟᱨᱟ ᱯᱷᱟᱨᱟ ᱜᱮ ᱞᱟᱹᱭ ᱫᱚ᱾ ᱤᱧ ᱢᱟ ᱢᱟᱨᱟᱜ ᱠᱟᱛᱷᱟ ᱜᱮ ᱞᱟᱹᱭ ᱫᱚ, ᱪᱮᱫ ᱤᱧ ᱵᱩᱡᱷᱟᱹᱣ? अरे मेरे को क्यों पीटा? ᱯᱤᱴᱷᱟᱹ? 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 ᱯᱤᱴᱷᱟᱹ ᱟᱢᱮᱢ ᱞᱟᱹᱭᱮᱜᱼᱟ? ᱯᱤᱴᱷᱟᱹ ᱡᱚᱡᱚᱢᱤᱧ ᱦᱮᱡ ᱞᱮᱱᱟ ᱵᱟ? ᱵᱟᱭᱟ, ᱯᱤᱴᱷᱟᱹ ᱡᱚᱡᱚᱢ᱾ ᱯᱤᱴᱷᱟᱹ ᱡᱚᱡᱚᱢ ᱦᱚᱸ ᱵᱟᱝᱟ᱾ ᱤᱧ ᱫᱚ ᱪᱮᱫ ᱪᱤᱠᱟᱹ ᱦᱚᱸ ᱵᱟᱹᱧ ᱦᱮᱡ ᱟᱠᱟᱱᱟ ᱚᱱᱠᱟ ᱫᱚ ᱯᱤᱴᱷᱟᱹ ᱡᱚᱢ ᱥᱮ ᱢᱟᱨᱟᱜ ᱯᱟᱱᱛᱮ, ᱚᱱᱟ ᱠᱚ ᱠᱷᱟᱹᱛᱤᱨ ᱫᱚ ᱵᱟᱹᱧ ᱦᱮᱡ ᱟᱠᱟᱱᱟ, ᱵᱩᱡᱷᱟᱹᱣ᱾ ᱟᱢ ᱵᱩᱰᱷᱤ ᱦᱚᱲ, ᱢᱟᱱᱮᱢ ᱜᱩᱡᱩᱜᱼᱟ ᱜᱟᱯᱟ ᱢᱮᱭᱟᱝ, ᱦᱤᱱᱫᱤ ᱛᱮ ᱨᱚᱲ ᱫᱚ ᱵᱟᱢ ᱵᱟᱹᱜᱤᱭᱮᱜᱼᱟ᱾ ᱟᱢᱤᱡ ᱦᱚᱯᱚᱱ ᱮᱨᱟ ᱡᱟᱦᱟᱸ ᱞᱮᱠᱟ, ᱟᱢ ᱦᱚᱸ ᱚᱱᱠᱟ ᱜᱮ, ᱠᱷᱟᱹᱞᱤ ᱦᱤᱱᱫᱤ ᱛᱮᱜᱮ ᱯᱮ ᱨᱚᱲᱮᱜᱼᱟ᱾ अरे अरे, टाइम हो गया मेरा सीरियल देखने के लिए। सीरियल? मेरा फोन। ᱯᱷᱳᱱ? ए ᱡᱟᱢᱟᱭ ᱵᱟᱹᱵᱩ, ᱦᱮᱸ? मेरा फोन। ᱯᱷᱳᱱ? किधर गया? ᱯᱷᱳᱱᱮᱢ ᱯᱟᱱᱛᱮᱭᱟ, ᱢᱟᱱᱮ ᱥᱤᱨᱤᱭᱟᱞ ᱮᱢ ᱧᱮᱞᱟ? हाँ, हाँ। ᱪᱮᱫ? ᱦᱤᱱᱫᱤ ᱥᱤᱨᱤᱭᱟᱞ? ठीक बोला आपने। ᱮ ᱵᱟᱯᱟ, ᱱᱟᱛᱮ ᱫᱚ ᱠᱩᱠᱩᱡ ᱪᱟᱵᱟ ᱟᱠᱟᱱᱟᱭ ᱫᱟᱞ ᱡᱚᱢ ᱠᱟᱛᱮ᱾ ᱥᱤᱨᱤᱭᱟᱞ ᱧᱮᱞ ᱫᱚᱭ ᱩᱭᱦᱟᱹᱨ ᱠᱟᱜ ᱤᱭᱩᱴᱩᱵᱽ ᱨᱮ, ᱤᱭᱩᱴᱩᱵᱽ ᱨᱮ᱾ ᱦᱮᱸ᱾ ᱵᱟᱯᱟᱨᱮ, ᱯᱷᱳᱱ ᱢᱟ ᱵᱟᱱᱟ ᱦᱚᱲ ᱛᱮᱵᱤᱱ ᱥᱟᱵ ᱡᱚᱝᱟᱜ ᱠᱟᱱᱟ᱾ ᱱᱮ ᱢᱟᱨᱟᱝ ᱢᱟᱨᱟᱝ ᱦᱟᱴᱟᱜ ᱞᱮᱠᱟᱱ ᱯᱷᱳᱱ᱾ ᱪᱤᱠᱟᱹᱛᱮ ᱟᱢ ᱫᱚ ᱦᱤᱱᱫᱤ ᱨᱚᱲ ᱫᱚ ᱵᱟᱢ ᱪᱮᱫᱟ? ᱱᱚᱣᱟ ᱯᱷᱳᱱᱮᱢ ᱧᱮᱞᱟ, ᱛᱚᱵᱮ ᱢᱟ ᱦᱤᱱᱫᱤ ᱨᱚᱲ ᱢᱟᱢ ᱪᱮᱫ ᱜᱮᱭᱟ᱾ ᱟᱪᱪᱷᱟ, ᱞᱟᱹᱭ ᱵᱤᱱ ᱥᱮ, ᱦᱤᱱᱫᱤ ᱨᱚᱲ ᱪᱤᱠᱟᱹᱛᱮ ᱵᱤᱱ ᱪᱮᱫ ᱠᱮᱫᱟ? यूट्यूब में सीरियल देख देख कर सीख गया हूँ। ᱤᱭᱩᱴᱩᱵᱽ ᱨᱮ ᱥᱤᱨᱤᱭᱟᱞ ᱧᱮᱞ ᱠᱟᱛᱮ ᱢᱮᱫ ᱠᱚᱢᱟ ᱯᱩᱴᱷᱩᱡ ᱪᱟᱵᱟᱭᱮᱱᱟ, ᱠᱟᱹᱬᱤ ᱪᱟᱵᱟᱭᱮᱱᱟᱢ, ᱱᱟᱛᱮ ᱫᱚ ᱵᱟᱝ ᱧᱮᱞᱚᱜ ᱠᱟᱱᱟ, ᱟᱨ ᱥᱤᱨᱤᱭᱟᱞ ᱧᱮᱞ ᱫᱚ ᱵᱟᱢ ᱵᱟᱹᱜᱤᱭᱮᱜᱼᱟ᱾ ᱱᱚᱰᱮ ᱫᱚ ᱢᱳᱵᱟᱭᱤᱞ ᱮ ᱠᱚᱠᱚᱭ ᱠᱟᱱᱟ᱾ क्या बोला तुमने? बोला। क्या बोला तुमने? मेरा आँख क्या हुआ? फूटा गया, ᱯᱩᱴᱷᱩᱡ ᱮᱱ ᱛᱟᱢᱟ, ᱯᱩᱴᱷᱩᱡ, ᱯᱩᱴᱷᱩᱡ हो गया, ᱯᱩᱴᱷᱩᱡ᱾ क्या समझ रखता है? ᱦᱟᱯᱮ, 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 ᱟᱞᱚᱢ ᱨᱟᱹᱜᱤᱜᱼᱟ ᱭᱳ᱾ डालूंगी। ᱦᱟᱯᱮ, ᱟᱨᱦᱚᱸ ᱞᱩᱝᱜᱤ ᱞᱟᱹᱭ ᱠᱮᱜᱼᱟᱭ᱾ ᱞᱩᱝᱜᱤ ᱫᱚ ᱵᱟᱝᱟ ᱭᱳ, ᱱᱚᱜᱼᱚᱭ ᱥᱩᱴᱤᱧ ᱦᱚᱨᱚᱜ ᱠᱟᱜᱼᱟ᱾ ᱞᱩᱝᱜᱤ ᱠᱚᱫᱚ ᱵᱟᱹᱧ ᱦᱚᱨᱚᱜ ᱠᱟᱜᱼᱟ᱾ ᱪᱮᱫ ᱮᱢ ᱞᱟᱹᱭ ᱠᱮᱜᱼᱟ, ᱞᱩᱝᱜᱤ ᱥᱮ ᱪᱮᱫ? अरे तुम कुछ भी नहीं समझ सकती। ᱟᱨᱮ मेरा फोन दो, मुझे सीरियल देखना है। ᱞᱩᱝᱜᱤ ᱠᱟᱛᱷᱟᱢ ᱞᱟᱹᱭ ᱠᱮᱜᱼᱟ, ᱤᱧ ᱥᱩᱴᱤᱧ ᱦᱚᱨᱚᱜ ᱠᱮᱜᱼᱟ, ᱟᱨᱦᱚᱸᱭ ᱞᱟᱹᱭᱮᱜᱼᱟ ᱥᱚᱢᱟᱡᱽ ᱢᱟᱢᱟᱡᱽ ᱮ ᱞᱟᱹᱭ ᱠᱮᱜᱼᱟ᱾ ᱦᱟᱯᱮ, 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 ᱠᱟᱛᱷᱟ ᱟᱸᱡᱚᱢ᱾ ᱟᱹᱵᱤᱱ ᱫᱚ ᱵᱟᱱᱟ ᱦᱚᱲ ᱜᱮᱵᱤᱱ ᱥᱚᱢᱟᱱᱟ᱾ ᱟᱢᱤᱡ ᱦᱚᱯᱚᱱ ᱮᱨᱟ, ᱵᱩᱡᱷᱟᱹᱣ ᱥᱮ, ᱵᱩᱡᱷᱟᱹᱣ ᱥᱮ, ᱟᱢᱤᱡ ᱦᱚᱯᱚᱱ ᱮᱨᱟ ᱨᱤᱢᱯᱤ᱾ ᱨᱤᱢᱯᱤ, ᱨᱤᱢᱯᱤ, ᱴᱷᱤᱠ᱾ ᱱᱚᱣᱟ ᱫᱚᱭ ᱵᱩᱡᱷᱟᱹᱣ ᱧᱟᱢ ᱠᱮᱜᱼᱟ᱾ ᱨᱤᱢᱯᱤ ᱵᱩᱡᱷᱟᱹᱣ ᱧᱟᱢ ᱜᱚᱫ ᱠᱮᱜᱼᱟ᱾ ᱦᱳᱭ, ᱦᱳᱭ, ᱥᱟᱸᱜᱟᱛ ᱠᱩᱲᱤ᱾ ᱟᱫᱚ ᱩᱱᱤ ᱤᱧ ᱫᱟᱞ ᱦᱚᱴᱚ ᱠᱟᱛᱮ, ᱦᱟᱱᱟ ᱱᱟᱣᱟ ᱮᱜᱮᱨ ᱦᱚᱴᱚ ᱠᱟᱛᱮ ᱫᱟᱹᱲ ᱠᱟᱜᱼᱟᱭ, ᱵᱩᱡᱷᱟᱹᱣ? ᱦᱮᱸ᱾ ᱩᱱᱤ ᱠᱩᱫᱟᱹᱣ ᱥᱟᱵ ᱠᱟᱛᱮ ᱤᱧ ᱫᱟᱞᱮ ᱞᱟᱹᱜᱤᱫ ᱠᱷᱟᱹᱛᱤᱨ ᱤᱧ ᱫᱚ ᱟᱯᱮ ᱚᱲᱟᱜ ᱤᱧ ᱥᱮᱱ ᱞᱮᱱᱟ, ᱵᱩᱡᱷᱟᱹᱣ? ᱟᱫᱚ ᱦᱩᱱᱟᱹᱝ ᱤᱧ ᱫᱟᱞ ᱠᱮᱭᱟ, ᱛᱟᱞᱟᱨᱮ ᱟᱹᱵᱤᱱ ᱵᱤᱱ ᱦᱮᱡ ᱮᱱᱛᱮ ᱟᱹᱵᱤᱱ ᱚᱱᱟ ᱯᱟᱲᱟᱣ ᱠᱮᱜᱼᱟ ᱵᱤᱱ ᱚᱱᱟ ᱚᱫᱷᱟᱣ ᱫᱚ᱾ क्या? मेरा बेटी ऊपर में नजर डाला तुमने? ᱦᱟᱯᱮ, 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 ᱚᱱᱠᱟ ᱫᱟᱞ ᱫᱟᱞ ᱫᱚ ᱵᱟᱝᱟ᱾ ᱟᱹᱵᱤᱱ ᱫᱚ ᱵᱩᱲᱦᱤ ᱪᱟᱵᱟᱭᱮᱱᱟ ᱵᱤᱱ, ᱪᱮᱫᱟᱜ ᱟᱫᱚ ᱚᱱᱟ ᱜᱚᱱᱰᱚᱜᱳᱞ ᱨᱮᱫᱚ ᱵᱤᱱ ᱯᱟᱲᱟᱜ ᱠᱟᱱᱟ? ᱪᱮᱫᱟᱜ ᱵᱤᱱ ᱫᱟᱞᱤᱧ ᱠᱟᱱᱟ? ᱟᱨᱦᱚᱸᱧ ᱨᱟᱹᱜᱤᱜ ᱠᱷᱟᱱ ᱛᱟᱹᱦᱩᱧ ᱚᱫᱷᱟᱣ ᱵᱤᱱᱟ᱾ अरे, क्यों मारा मेरे को? क्यों, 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 ᱪᱮᱫ ᱤᱭᱟᱹ ᱨᱮ क्यों मारा, ᱤᱭᱟᱹ ᱞᱟᱹᱭᱮᱫ ᱫᱚ क्यों, ᱪᱮᱫ ᱮᱢ ᱞᱟᱹᱭᱮᱫ? अरे, क्यों पीटा मेरे को? ᱟᱨᱦᱚᱸ ᱚᱱᱟ ᱯᱤᱴᱷᱟᱹ᱾ ᱢᱟᱱᱮ ᱪᱮᱫ ᱦᱟᱸᱜ ᱞᱟᱹᱭ ᱥᱟᱱᱟ? अरे, मेरे को क्यों पीटा? ᱟᱨᱦᱚᱸ ᱚᱱᱟ ᱯᱤᱴᱷᱟᱹ ᱜᱮ᱾ ᱪᱮᱫ ᱠᱚᱭ ᱞᱟᱹᱭᱮᱜᱼᱟᱭ, ᱵᱟᱹᱧ ᱵᱩᱡᱷᱟᱹᱣᱮᱜᱼᱟ ᱤᱧ ᱫᱚ᱾ ᱦᱟᱯᱮ, ᱦᱟᱯᱮ, ᱮᱭᱚ, ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ अभी समझ में आया ना? ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱢᱟᱱᱮ ᱵᱤᱱ ᱞᱟᱹᱭᱮᱜᱼᱟ ᱪᱮᱫ ᱠᱷᱟᱹᱛᱤᱨᱤᱧ ᱫᱟᱞ ᱠᱮᱫ ᱵᱤᱱᱟ ᱵᱟ? ᱦᱮᱸ, ᱦᱮᱸ᱾ ᱚ ᱦᱚᱸ, ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱟᱫᱚ ᱚᱱᱮᱧ ᱞᱟᱹᱭ ᱠᱮᱫ ᱫᱚ, ᱛᱟᱲᱟᱜ ᱟᱫᱮ ᱛᱟᱦᱮᱸᱫ ᱤᱧ ᱨᱤᱢᱯᱤ᱾ ᱨᱤᱢᱯᱤ ᱢᱟ ᱚᱲᱟᱜ ᱵᱷᱤᱛᱤᱨ ᱨᱮ ᱫᱟᱹᱲ ᱵᱚᱞᱚᱭᱮᱱᱟ᱾ ᱟᱫᱚ ᱪᱮᱫᱟᱜ ᱪᱚᱝ ᱟᱹᱵᱤᱱ ᱵᱤᱱ ᱚᱰᱚᱠᱚᱜ ᱠᱟᱱᱟ? ᱱᱮᱧ ᱚᱫᱷᱟᱣ ᱠᱮᱫ ᱵᱤᱱᱟ, ᱦᱟᱹᱛᱤ ᱜᱟᱹᱥᱤᱡ ᱠᱮᱫ ᱞᱮᱠᱟ ᱵᱤᱱ ᱜᱟᱹᱥᱤᱡ ᱠᱮᱜᱼᱟ, ᱫᱷᱟᱱ ᱫᱷᱟᱱ ᱜᱮ ᱥᱚᱭᱮᱱᱟ᱾ मेरा बेटी पर नजर करती हो? ᱚᱱᱠᱟ ᱫᱚ ᱵᱟᱝᱟ, ᱵᱩᱡᱷᱟᱹᱣ᱾ ᱚᱱᱠᱟ ᱫᱚ ᱵᱟᱝᱟ᱾ ᱟᱹᱵᱤᱱ ᱫᱚ ᱦᱤᱱᱫᱤ ᱨᱚᱲ ᱫᱚ ᱵᱟᱹᱵᱤᱱ ᱵᱟᱹᱜᱤ ᱫᱟᱲᱮᱭᱟᱜᱼᱟ, ᱦᱮᱸ? ᱦᱤᱱᱫᱤ ᱨᱚᱲ ᱵᱟᱹᱵᱤᱱ ᱵᱟᱹᱜᱤ ᱫᱟᱲᱮᱭᱟᱜᱼᱟ᱾ ᱟᱢᱤᱡ ᱦᱚᱯᱚᱱ ᱮᱨᱟ ᱪᱟᱞᱟᱣᱮᱱᱟᱭ ᱢᱮᱱᱛᱮ ᱪᱮᱱᱱᱟᱭ ᱠᱟᱹᱢᱤ ᱦᱤᱱᱫᱤ ᱪᱮᱫ ᱟᱹᱜᱩ ᱠᱮᱜᱼᱟ, ᱟᱫᱚ ᱫᱤᱱ ᱥᱟᱨᱟ ᱦᱤᱱᱫᱤ ᱛᱮᱜᱮ ᱯᱮ ᱨᱚᱯᱚᱲᱟ᱾ अरे, मैं यूट्यूब देख देख कर सीख गया हूँ हिंदी बात। यूट्यूब नहीं, यूट्यूब। दे दे मेरे को, सीरियल देखना है। ᱥᱤᱨᱤᱭᱟᱞ, ᱟᱹᱰᱤ ᱥᱤᱨᱤᱭᱟᱞ ᱧᱮᱞ ᱥᱟᱱᱟᱭᱮ ᱠᱟᱱᱟ᱾ ᱤᱧ ᱵᱟᱹᱧ ᱵᱟᱹᱜᱤᱭᱟᱯᱮᱭᱟ ᱟᱯᱮ ᱚᱲᱟᱜ ᱦᱚᱲ᱾ ᱟᱹᱰᱤ ᱡᱳᱨ ᱦᱤᱱᱫᱤ ᱛᱮᱯᱮ ᱨᱚᱲᱮᱫᱼᱟ ᱵᱟ᱾ ᱛᱤᱱ ᱵᱷᱳᱨ ᱟᱯᱮ ᱚᱲᱟᱜ ᱨᱮᱱ ᱡᱟᱦᱟᱸ ᱛᱤᱱᱟᱹᱜ ᱜᱮ ᱢᱟᱹᱱᱢᱤ ᱢᱮᱱᱟᱜ ᱯᱮᱭᱟ, ᱩᱱᱤ ᱥᱟᱸᱜᱟᱛ ᱠᱩᱲᱤ, ᱥᱟᱸᱜᱟᱛ ᱠᱚᱲᱟ ᱟᱨ ᱟᱹᱵᱤᱱ, ᱱᱩᱠᱩ ᱠᱚ ᱛᱤᱱ ᱵᱷᱳᱨ ᱤᱧ ᱥᱟᱱᱛᱟᱲ ᱛᱮ ᱵᱟᱹᱧ ᱨᱚᱲ ᱦᱚᱪᱚ ᱠᱟᱜ ᱯᱮᱭᱟ, ᱩᱱ ᱵᱷᱳᱨ ᱫᱚ ᱦᱟᱸᱜ ᱥᱚᱦᱚᱡ ᱛᱮᱫᱚ ᱵᱟᱹᱧ ᱵᱟᱹᱜᱤᱭᱟᱯᱮᱭᱟ᱾ ᱚᱠᱟ ᱞᱮᱠᱟ ᱯᱮ ᱢᱚᱱᱮ ᱠᱟᱹᱫᱤᱧᱟ ᱤᱧ ᱫᱚ ᱢᱟᱥᱮ? ᱠᱷᱟᱹᱞᱤ ᱦᱤᱱᱫᱤ ᱛᱮᱯᱮ ᱨᱚᱲᱟ ᱵᱟᱝ? क्या हुआ? संताल सिखाएगा तुम? ᱟᱯᱮ, ᱟᱯᱮ, संताल सिखाएगा तुम? चल, चल, हट, हट। ᱟᱯᱮ, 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 हट, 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 चल, चल, निकल। चले चल रहा है ना, मार डालूंगी नहीं तो। No, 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 no. ᱚᱠᱟ ᱞᱮᱠᱟ ᱟᱢ, ᱪᱮᱫ ᱮᱢ ᱢᱚᱱᱮ ᱠᱟᱫᱤᱧᱟ ᱟᱢ ᱵᱩᱲᱦᱤ? ᱟᱢ ᱟᱨᱮ, ᱟᱨᱮ᱾